ᱡᱚᱦᱟᱨ ᱜᱮ ᱜᱟᱛᱮ ᱠᱚ, ᱚᱠᱚᱭ ᱪᱮᱫ ᱞᱮᱠᱟ ᱢᱮᱱᱟᱜ ᱯᱮᱭᱟ ᱥᱮ ᱵᱟᱝ ᱢᱮᱱᱟᱜ ᱯᱮᱭᱟ? ᱤᱧ ᱢᱟ ᱵᱮᱥ ᱨᱮᱜᱮ ᱢᱤᱱᱟᱹᱧᱟ, ᱱᱩᱱᱟᱹᱜ ᱦᱚᱲ ᱜᱟᱛᱮ ᱠᱚ ᱡᱚᱛᱚ ᱜᱮ ᱵᱮᱥ ᱢᱮᱱᱟᱜ ᱠᱚᱣᱟ, ᱟᱨ ᱟᱥᱚᱜ ᱠᱟᱹᱱᱟᱹᱧ ᱟᱯᱮ ᱦᱚᱸ ᱵᱮᱥ ᱨᱮᱜᱮ ᱢᱮᱱᱟᱜ ᱯᱮᱭᱟ ᱢᱮᱱᱛᱮᱧ ᱟᱥᱚᱜᱼᱟ᱾ ᱟᱪᱪᱷᱟ, ᱛᱮᱦᱮᱧ ᱢᱤᱫᱴᱟᱝ ᱠᱟᱛᱷᱟ ᱢᱤᱫᱴᱟᱝ ᱤᱧ ᱧᱮᱞ ᱠᱮᱜᱼᱟ, ᱱᱚᱣᱟ ᱫᱤᱥᱚᱢ ᱨᱮ, ᱵᱷᱟᱨᱚᱛ ᱩᱱ ᱢᱟᱨᱟᱝ ᱢᱤᱫᱴᱟᱝ ᱫᱤᱥᱚᱢ, ᱥᱟᱱᱛᱟᱲ ᱵᱚᱱ ᱧᱮᱞ ᱠᱮᱫ ᱠᱚᱣᱟ, ᱢᱩᱸᱰᱟᱹ ᱵᱚᱱ ᱧᱮᱞ ᱠᱮᱫ ᱠᱚᱣᱟ, ᱞᱟᱲᱠᱟ ᱵᱚᱱ ᱧᱮᱞ ᱠᱮᱫ ᱠᱚᱣᱟ, ᱡᱚᱛᱚ ᱦᱚᱲᱟᱜ ᱢᱤᱢᱤᱫᱴᱟᱝ ᱩᱱᱱᱚᱛᱤ ᱢᱮᱱᱟᱜ ᱛᱟᱠᱚᱣᱟ, ᱡᱚᱛᱚ ᱦᱚᱲ ᱢᱤᱢᱤᱫᱴᱟᱝ ᱞᱚᱠᱠᱷᱚ ᱢᱮᱱᱟᱜ ᱛᱟᱠᱚᱣᱟ᱾ ᱢᱮᱱᱠᱷᱟᱱ ᱚᱱᱟ ᱵᱷᱤᱛᱤᱨ ᱠᱷᱚᱱ ᱟᱵᱚ ᱥᱟᱱᱛᱟᱲ ᱞᱟᱹᱜᱤᱫ ᱟᱨ ᱫᱤᱠᱩ ᱞᱟᱹᱜᱤᱫ ᱟᱨ ᱡᱟᱦᱟᱱ ᱪᱤᱞᱤ ᱞᱟᱹᱜᱤᱫ ᱜᱮ ᱢᱤᱫᱴᱟᱝ ᱟᱹᱰᱤ ᱵᱷᱟᱹᱜᱤ ᱠᱟᱹᱢᱤ ᱠᱚ ᱠᱟᱹᱢᱤ ᱠᱟᱱᱟ᱾ ᱩᱱᱠᱩ ᱦᱚᱸ ᱢᱤᱫᱴᱟᱝ ᱦᱚᱲ ᱢᱮᱱᱟᱜ ᱠᱚᱣᱟ᱾ ᱚᱱᱠᱟ ᱵᱷᱤᱛᱤᱨ ᱠᱷᱚᱱ ᱢᱮᱱ ᱜᱟᱱ ᱞᱮᱠᱷᱟᱱ ᱢᱟᱦᱞᱮ ᱢᱤᱫᱴᱟᱝ ᱦᱟᱴᱟᱜ ᱠᱚ ᱴᱩᱯᱞᱟᱹᱜ ᱠᱚ ᱵᱮᱱᱟᱣ ᱡᱚᱲᱟ ᱠᱚ᱾ ᱚᱱᱟ ᱵᱷᱤᱛᱤᱨ ᱠᱷᱚᱱ ᱟᱨᱦᱚᱸ ᱢᱤᱫᱴᱟᱝ ᱢᱮᱱᱟᱭᱟ, ᱩᱱᱤ ᱫᱚ ᱦᱩᱭᱩᱜ ᱠᱟᱱᱟ ᱠᱟᱢᱟᱨ᱾ ᱡᱚᱛᱚ ᱦᱚᱲ ᱜᱮ ᱵᱚᱱ ᱧᱮᱞ ᱠᱮᱫ ᱠᱚᱣᱟ, ᱫᱤᱠᱩ ᱦᱚᱸᱠᱚ ᱚᱰᱚᱠ ᱠᱮᱜᱼᱟ ᱰᱤᱡᱮ ᱰᱮᱱᱥ, ᱥᱟᱱᱛᱟᱲ ᱦᱚᱸᱠᱚ ᱚᱰᱚᱠ ᱠᱮᱜᱼᱟ ᱰᱤᱡᱮ ᱰᱮᱱᱥ᱾ ᱢᱮᱱᱠᱷᱟᱱ ᱛᱮᱦᱮᱧ ᱟᱨ ᱢᱤᱫᱴᱟᱝ ᱱᱚᱝᱠᱟᱱᱟᱜ ᱵᱮᱱᱟᱨ ᱤᱧ ᱫᱮᱠᱷᱟᱣ ᱟᱯᱮᱭᱟ, ᱚᱱᱟ ᱫᱚ ᱦᱩᱭᱩᱜ ᱠᱟᱱᱟ ᱠᱟᱢᱟᱨ ᱠᱚᱣᱟᱜ ᱵᱮᱱᱟᱨ᱾ ᱮᱲᱮ ᱠᱟᱛᱷᱟ ᱫᱚ ᱵᱟᱝ ᱠᱟᱱᱟ, ᱠᱟᱢᱟᱨ ᱦᱚᱸ ᱩᱱᱠᱩ ᱱᱤᱪᱚ ᱦᱚᱲ ᱫᱚᱠᱚ ᱵᱟᱝ ᱠᱟᱱᱟ, ᱩᱱᱠᱩ ᱞᱟᱛᱟᱨ ᱦᱚᱲ ᱫᱚᱠᱚ ᱵᱟᱝ ᱠᱟᱱᱟ᱾ ᱠᱟᱢᱟᱨ ᱦᱚᱸ ᱢᱤᱫᱴᱟᱝ ᱧᱩᱛᱩᱢ ᱢᱮᱱᱟᱜ ᱛᱟᱠᱚᱣᱟ, ᱪᱮᱫᱟᱜ ᱥᱮ ᱯᱟᱞᱮ ᱦᱩᱞᱥᱤᱧ ᱧᱟᱢᱟ, ᱠᱩᱴᱨᱤ ᱦᱩᱞᱥᱤᱧ ᱧᱟᱢᱟ, ᱡᱷᱚᱛᱚᱣᱟᱜ ᱦᱩᱞᱥᱤᱧ ᱫᱟᱲᱮᱭᱟᱜᱼᱟ᱾ ᱟᱪᱪᱷᱟ, ᱫᱮᱞᱟ ᱚᱱᱟ ᱯᱷᱳᱴᱳ ᱵᱚᱱ ᱧᱮᱞ ᱞᱮ ᱛᱟᱠᱚ ᱜᱮ, ᱤᱱᱟᱹ ᱯᱚᱨᱮ ᱵᱚᱱ ᱨᱚᱯᱚᱲᱟ᱾ ᱱᱚᱣᱟ ᱢᱤᱫᱴᱟᱝ ᱯᱷᱳᱴᱳ ᱵᱮᱱᱟᱨ ᱱᱚᱰᱮ ᱠᱚ ᱚᱞ ᱠᱮᱜᱼᱟ, ᱛᱷᱟᱨᱩᱣᱟ ᱠᱳᱞ ᱞᱩᱦᱟᱨ ᱵᱤᱸᱫᱷᱟᱬᱤ ଝୁମର କରମ ନାଚ ପାର୍ଟି ଏବଂ ଅନ୍ୟ କାଷ୍ଟ ବି ମଧ୍ୟ ଆମ ସହିତ କରମ ନାଚ ପାଇଁ ଯୋଗାଯୋଗ କରିପାରିବେ। ᱛᱟᱦᱚᱞᱮ ᱡᱷᱚᱛᱚ ᱦᱚᱲ ᱜᱮ ᱱᱚᱣᱟ ᱞᱟᱹᱜᱤᱫ ᱡᱳᱜᱟᱡᱳᱜᱽ ᱠᱟᱛᱮ ᱯᱮ ᱛᱟᱦᱮᱱᱟ᱾ ᱚᱠᱚᱭ ᱡᱩᱫᱤ ᱫᱚᱨᱠᱟᱨ ᱱᱚᱣᱟ ᱮᱱᱮᱡ ᱥᱮᱨᱮᱧ, ᱛᱚᱵᱮ ᱟᱯᱮ ᱱᱤᱦᱟᱹᱛᱤ ᱱᱩᱠᱩ ᱥᱟᱞᱟᱜ ᱯᱮ ᱠᱚᱱᱴᱟᱠᱴ᱾ ᱠᱚᱱᱴᱟᱠᱴ ᱱᱚᱢᱵᱚᱨ ᱢᱟ ᱠᱮᱢᱮᱨᱟ ᱵᱟᱞᱟ ᱧᱮᱞᱚᱜ ᱠᱟᱱᱟ ᱥᱮ ᱵᱟᱝ, ᱢᱟᱥᱮ ᱜᱚᱢᱠᱮ ᱵᱮᱥ ᱦᱩᱭᱱᱟ᱾ ᱛᱚᱵᱮ ᱱᱩᱠᱩ ᱥᱟᱞᱟᱜ ᱦᱚᱸ ᱠᱚᱱᱴᱟᱠᱴ ᱠᱟᱛᱮ ᱟᱯᱮ ᱡᱟᱦᱟᱱᱟᱜ ᱮᱱᱮᱡ ᱥᱮᱨᱮᱧ ᱫᱚᱨᱠᱟᱨ ᱛᱟᱯᱮ ᱠᱷᱟᱱ, ᱱᱩᱠᱩ ᱥᱟᱞᱟᱜ ᱠᱚᱱᱴᱟᱠᱴ ᱠᱟᱛᱮ ᱟᱯᱮ ᱮᱱᱮᱡ ᱥᱮᱨᱮᱧ ᱞᱟᱹᱜᱤᱫ ᱯᱮ ᱰᱚᱠᱟᱣ ᱫᱟᱲᱮᱭᱟᱜᱼᱟ᱾ ᱛᱚᱵᱮ ᱱᱩᱠᱩᱣᱟᱜ ᱦᱚᱸ ᱢᱤᱫᱴᱟᱝ ᱧᱮᱞ ᱠᱮᱜᱼᱟ ᱵᱚᱱ, ᱡᱷᱩᱢᱚᱨ ᱱᱟᱪᱚ ᱢᱮᱱᱟᱜ ᱛᱟᱠᱚᱣᱟ᱾ ᱟᱨ ᱵᱟᱝ ᱠᱟᱢᱟᱨ ᱦᱚᱸ ᱮᱱᱮᱡ ᱫᱚᱠᱚ ᱮᱱᱮᱡ ᱜᱮᱭᱟ᱾ ᱟᱵᱚ ᱵᱚᱱ ᱢᱮᱱᱟ ᱥᱟᱱᱛᱟᱲ ᱜᱮᱵᱚᱱ ᱮᱱᱮᱡᱼᱟ, ᱫᱤᱠᱩ ᱜᱮᱠᱚ ᱮᱱᱮᱡᱼᱟ, ᱚᱱᱟ ᱠᱟᱛᱷᱟ ᱫᱚ ᱵᱟᱝ ᱠᱟᱱᱟ᱾ ᱠᱟᱢᱟᱨ ᱦᱚᱸᱠᱚ ᱮᱱᱮᱡ ᱜᱮᱭᱟ᱾ ᱚᱱᱟ ᱠᱷᱟᱹᱛᱤᱨ ᱛᱮ ᱤᱧ ᱫᱚ ᱱᱩᱠᱩ ᱠᱟᱢᱟᱨ ᱦᱚᱸ ᱟᱹᱰᱤ ᱟᱹᱰᱤᱧ ᱥᱟᱨᱦᱟᱣ ᱠᱚᱣᱟ᱾ ᱪᱮᱫᱟᱜ ᱥᱮ ᱥᱚᱨᱠᱟᱨ ᱱᱤᱛ ᱫᱷᱟᱹᱨᱤᱡ ᱛᱮ ᱵᱟᱭ ᱵᱮᱸᱜᱮᱫ ᱴᱷᱤᱠᱟᱹ ᱟᱠᱚ ᱠᱟᱱᱟ, ᱢᱮᱱᱟ ᱠᱟᱢᱟᱨ ᱫᱚᱠᱚ ᱠᱟᱢᱟᱨ ᱠᱟᱱᱟ, ᱢᱮᱱᱠᱷᱟᱱ ᱠᱟᱢᱟᱨ ᱦᱚᱸᱠᱚ ᱦᱚᱲ ᱠᱟᱱ ᱜᱮᱭᱟ, ᱩᱱᱠᱩᱣᱟᱜ ᱦᱚᱸ ᱠᱚᱨᱟᱢᱚᱛᱤ ᱢᱮᱱᱟᱜᱼᱟ᱾ ᱫᱤᱱᱟᱹᱢ ᱫᱚᱯᱮ ᱴᱷᱤᱠᱟᱹ ᱠᱟᱜᱼᱟ᱾ ᱟᱨ ᱡᱟᱹᱥᱛᱤ ᱪᱮᱫ ᱤᱧ ᱢᱮᱱᱟ, ᱟᱸᱡᱚᱢ ᱠᱮᱜᱼᱟ ᱵᱚᱱ ᱠᱟᱢᱟᱨ ᱠᱚᱣᱟᱜ ᱠᱟᱛᱷᱟ, ᱟᱠᱚᱣᱟᱜ ᱠᱟᱹᱦᱱᱤ ᱡᱚᱛᱚᱧ ᱞᱟᱹᱭ ᱦᱩᱭ ᱠᱮᱜᱼᱟ᱾ ᱢᱮᱱᱠᱷᱟᱱ ᱛᱟᱺᱜᱤ ᱛᱟᱲᱟᱜ ᱨᱤᱧ ᱛᱟᱦᱮᱸᱭᱮᱱᱟ ᱩᱱᱤ ᱥᱚᱨᱠᱟᱨ ᱴᱷᱮᱱ, ᱠᱟᱢᱟᱨ ᱠᱚ ᱞᱟᱹᱜᱤᱫ ᱛᱤᱥᱚᱜ ᱥᱤᱠᱨᱤᱛᱤ ᱮᱢᱟ ᱠᱚ ᱠᱟᱱᱟᱭ ᱥᱮ ᱱᱚᱝᱠᱟ ᱯᱟᱹᱪᱷᱞᱟᱹ ᱨᱮᱜᱮ ᱫᱚᱦᱚ ᱠᱟᱠᱚᱣᱟᱭ᱾ ᱟᱠᱚᱣᱟᱜ ᱩᱱᱱᱚᱛᱤ ᱞᱟᱹᱜᱤᱫ ᱪᱮᱫ ᱦᱚᱸ ᱵᱟᱭ ᱠᱟᱹᱢᱤᱭᱟ᱾ ᱚᱱᱟ ᱛᱟᱺᱜᱤ ᱛᱟᱲᱟᱜ ᱨᱮᱵᱚᱱ ᱛᱟᱦᱮᱸᱭᱮᱱᱟ᱾ ᱧᱮᱞᱟᱵᱚᱱ ᱱᱩᱭ ᱥᱚᱨᱠᱟᱨ ᱪᱮᱫ ᱮ ᱪᱤᱠᱟᱹᱭᱮᱫᱼᱟ ᱩᱱᱠᱩ ᱞᱟᱹᱜᱤᱫ᱾